ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱤᱫ ᱟᱛᱳ ᱢᱤᱫ ᱢᱟᱹᱡᱷᱤ ᱛᱟᱦᱮᱸ ᱠᱟᱱᱟ ᱠᱚ 16 ᱥᱮᱨᱢᱟ ᱵᱷᱮᱜᱟᱨ ᱵᱷᱮᱜᱟᱨ᱾ ᱥᱤᱞᱫᱟᱹ ᱪᱚᱱᱫᱨᱚᱥᱮᱠᱷᱚᱨ ᱢᱚᱦᱟᱵᱤᱫᱽᱫᱟᱞᱚᱭ ᱨᱮ ᱱᱟᱣᱟ ᱯᱟᱹᱴᱷᱩᱣᱟᱹ ᱵᱟᱹᱵᱩ ᱢᱟᱹᱭ ᱛᱟᱠᱚ ᱟᱛᱟᱝ ᱫᱟᱨᱟᱢ ᱦᱩᱭ ᱮᱱᱟ᱾ ᱵᱤᱱ ᱜᱚᱱᱚᱝ ᱛᱮ ᱢᱮᱫ ᱪᱮᱠᱟᱯ ᱠᱮᱢᱯ ᱠᱟᱹᱢᱤ ᱦᱚᱨᱟ ᱦᱩᱭ ᱥᱟᱹᱛ ᱮᱱᱟ᱾ ᱟᱭᱢᱟ ᱜᱩᱱᱟᱱ ᱦᱚᱲ ᱠᱚ ᱜᱚᱲᱚ ᱥᱚᱯᱚᱦᱚᱫ ᱛᱟᱦᱮᱸ ᱠᱟᱱᱟ᱾ ᱢᱤᱫ ᱚᱠᱛᱚ ᱛᱟᱦᱮᱸ ᱠᱟᱱᱟ, ᱟᱛᱳ ᱜᱟᱶᱞᱟ ᱟᱹᱰᱤ ᱱᱟᱯᱟᱭ ᱟᱨ ᱢᱤᱞᱟᱹᱣ ᱟᱠᱟᱱ ᱵᱚᱱ ᱛᱟᱦᱮᱱ ᱠᱟᱱ ᱛᱟᱦᱮᱱᱟ᱾ ᱢᱮᱱᱠᱷᱟᱱ ᱫᱤᱱ ᱵᱚᱫᱚᱞᱚᱜ ᱥᱟᱶᱛᱮ ᱢᱟᱹᱱᱢᱤ ᱵᱚᱱ ᱵᱚᱫᱚᱞ ᱟᱠᱟᱱᱟ, ᱦᱩᱫᱤᱥ ᱪᱤᱱᱛᱟᱹ ᱵᱚᱫᱚᱞ ᱟᱠᱟᱱᱟ, ᱢᱚᱱᱮ ᱦᱚᱸ ᱵᱚᱫᱚᱞ ᱟᱠᱟᱱ ᱛᱟᱵᱚᱱᱟ᱾ ᱢᱤᱫ ᱟᱛᱳ ᱥᱟᱸᱜᱮ ᱴᱚᱞᱟ ᱛᱟᱦᱮᱸ ᱠᱟᱛᱮ ᱨᱮᱦᱚᱸ ᱢᱤᱫ ᱢᱟᱹᱡᱷᱤ ᱜᱮᱠᱚ ᱛᱟᱦᱮᱸ ᱠᱟᱱᱟ᱾ ᱱᱮᱛᱟᱨ ᱠᱟᱛᱮ ᱧᱮᱞᱚᱜ ᱠᱟᱱᱟ, ᱦᱩᱰᱤᱧ ᱴᱚᱞᱟ ᱨᱮ ᱵᱟᱨᱭᱟ ᱯᱮᱭᱟ ᱢᱟᱹᱡᱷᱤ, ᱢᱮᱱ ᱜᱟᱱᱚᱜᱼᱟ ᱢᱤᱢᱤᱫ ᱨᱟᱡᱽᱟᱹᱨᱤ ᱨᱮ ᱢᱤᱢᱤᱫ ᱜᱚᱴᱟᱝ ᱠᱟᱛᱮ ᱢᱟᱹᱡᱷᱤ ᱠᱚ ᱛᱮᱭᱟᱨ ᱟᱠᱟᱫ ᱠᱚᱣᱟ᱾ ᱯᱷᱩᱨᱜᱟᱹᱞ ᱫᱤᱥᱚᱢ ᱨᱮ ᱡᱟᱦᱟᱸ ᱨᱟᱡᱽᱟᱹᱨᱤ ᱜᱮᱢ ᱵᱟᱪᱷᱟᱣ ᱡᱚᱝ, ᱚᱱᱟ ᱟᱯᱱᱟᱨ ᱠᱩᱥᱤ᱾ ᱢᱮᱱᱠᱷᱟᱱ ᱨᱟᱡᱽᱟᱹᱨᱤ ᱠᱷᱟᱹᱛᱤᱨ ᱥᱚᱢᱟᱡᱽ ᱟᱞᱚ ᱥᱚᱲᱮᱜ ᱢᱟ᱾ ᱥᱚᱢᱟᱡᱽ ᱵᱟᱧᱪᱟᱣ ᱛᱟᱦᱮᱸ ᱞᱮᱱᱠᱷᱟᱱ ᱟᱢ ᱦᱚᱸ ᱵᱟᱧᱪᱟᱣ ᱮᱢ ᱛᱟᱦᱮᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱚᱱᱚᱛ ᱪᱷᱚᱛᱚᱨᱡᱚᱱᱰᱟ ᱟᱛᱳ ᱨᱮ ᱢᱤᱫ ᱜᱟᱯᱟᱞᱢᱟᱨᱟᱣ ᱦᱩᱭ ᱥᱟᱹᱛ ᱮᱱᱟ᱾ ᱜᱟᱯᱟᱞᱢᱟᱨᱟᱣ ᱨᱮᱱᱟᱜ ᱚᱡᱮ ᱫᱚ 16 ᱥᱮᱨᱢᱟ ᱢᱟᱲᱟᱝ ᱮᱭᱟᱭ ᱴᱚᱞᱟ ᱨᱮᱱ ᱢᱤᱫ ᱴᱷᱮᱱ ᱠᱚ ᱵᱚᱸᱜᱟ ᱵᱩᱨᱩᱜ ᱠᱟᱱ ᱛᱟᱦᱮᱸ ᱠᱟᱱᱟ᱾ 2016 ᱥᱟᱞ ᱠᱷᱚᱱ ᱟᱠᱚ ᱛᱟᱞᱟᱨᱮ ᱠᱷᱟᱹᱯᱟᱹᱨᱤ ᱟᱨ ᱦᱮᱯᱮᱨ ᱦᱮᱸᱰᱮᱡ ᱠᱷᱟᱹᱛᱤᱨ ᱵᱟᱝ ᱠᱚ ᱯᱚᱴᱟᱣ ᱞᱮᱱᱟ᱾ ᱚᱱᱟ ᱠᱟᱨᱚᱱ ᱛᱮ ᱵᱟᱨ ᱦᱟᱹᱴᱤᱧ ᱞᱮᱱᱟ ᱠᱚ᱾ ᱯᱟᱨᱚᱢᱮᱱ 9 ᱮᱯᱨᱤᱞ ᱦᱤᱞᱳᱜ ᱚᱱᱟ ᱮᱭᱟᱭ ᱴᱚᱞᱟ ᱨᱮᱱ ᱪᱷᱟᱛᱟᱨᱢᱚᱱᱫᱟ, ᱢᱟᱨᱟᱝ ᱴᱚᱞᱟ, ᱠᱮᱸᱫᱟᱨ ᱴᱚᱞᱟ, ᱯᱩᱣᱟᱝᱜᱟᱝ ᱴᱚᱞᱟ, ᱰᱩᱢᱨᱤ ᱴᱚᱞᱟ, ᱵᱟᱨᱩ ᱴᱚᱞᱟ, ᱞᱟᱜᱟᱜᱚᱲᱟ ᱴᱚᱞᱟ, ᱡᱚᱛᱚ ᱴᱚᱞᱟ ᱨᱮᱜᱮ ᱠᱚᱢ ᱥᱮ ᱠᱚᱢ ᱢᱤᱢᱤᱫ ᱜᱚᱴᱟᱝ ᱴᱚᱞᱟ ᱨᱮ 20 ᱠᱷᱚᱱ 25 ᱜᱷᱟᱨᱚᱸᱡᱽ ᱢᱮᱱᱟᱜ ᱠᱚᱣᱟ᱾ ᱞᱟᱹᱭ ᱥᱚᱫᱚᱨ ᱟᱠᱟᱫᱟ ᱠᱚ, ᱮᱠᱷᱮᱱ 27 ᱜᱚᱴᱟᱝ ᱜᱷᱟᱨᱚᱸᱡᱽ ᱨᱮᱱ ᱦᱚᱲ ᱜᱮ ᱡᱟᱦᱮᱨ ᱜᱟᱲ ᱨᱮ ᱵᱚᱸᱜᱟ ᱵᱩᱨᱩᱜ ᱠᱟᱱ ᱛᱟᱦᱮᱸ ᱠᱟᱱᱟ ᱠᱚ᱾ ᱜᱟᱯᱟᱞᱢᱟᱨᱟᱣ ᱛᱟᱞᱟᱛᱮ ᱡᱟᱦᱟᱸ ᱮᱴᱠᱮᱴᱚᱬᱮ ᱛᱟᱦᱮᱸ ᱠᱟᱱᱟ, ᱚᱱᱟ ᱫᱚ ᱥᱚᱞᱦᱮᱭᱮᱱᱟ᱾ ᱫᱟᱨᱟᱭ ᱠᱟᱱ ᱫᱤᱱ ᱨᱮ ᱡᱚᱛᱚᱣᱟᱜ ᱥᱚᱞᱦᱮ ᱠᱟᱛᱮ ᱢᱤᱫ ᱛᱮᱜᱮ ᱠᱚ ᱵᱚᱸᱜᱟ ᱵᱩᱨᱩᱜᱼᱟ ᱢᱮᱱᱛᱮ ᱠᱚ ᱞᱟᱹᱭ ᱥᱚᱫᱚᱨ ᱟᱠᱟᱫᱟ᱾ ᱚᱱᱟ ᱜᱟᱯᱟᱞᱢᱟᱨᱟᱣ ᱨᱮ ᱥᱩᱨ ᱥᱩᱯᱩᱨ ᱟᱛᱳ ᱨᱮᱱ ᱡᱚᱛᱚ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸ ᱠᱟᱱᱟ᱾ ᱮᱠᱷᱮᱱ ᱩᱱᱠᱩ ᱥᱩᱢᱩᱝ ᱢᱚᱛᱚ ᱫᱚ ᱵᱟᱝ, ᱚᱱᱟ ᱮᱞᱟᱠᱟ ᱨᱮᱱ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱢᱮᱱᱟᱜ, ᱡᱚᱛᱚ ᱥᱚᱝᱜᱚᱴᱷᱚᱱ ᱨᱮᱱ ᱠᱚ ᱥᱮᱴᱮᱨ ᱠᱚ ᱛᱟᱦᱮᱸ ᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱛᱮᱦᱮᱧ ᱟᱞᱮ ᱪᱷᱟᱛᱟᱨᱢᱩᱸᱰᱟᱹ ᱟᱹᱛᱩ ᱨᱮ, ᱟᱪᱪᱷᱟ, ᱡᱟ ᱦᱳ ᱯᱟᱨᱜᱟᱱᱟ ᱜᱚᱢᱠᱮ ᱥᱟᱶᱛᱮ ᱢᱟᱱᱮ ᱜᱟᱞᱚᱪ ᱞᱮ ᱫᱚᱦᱚ ᱞᱮᱫ ᱛᱮ ᱫᱚᱞ ᱯᱟᱹᱴᱤ ᱦᱤᱥᱟᱹᱵ ᱛᱮ ᱟᱹᱰᱤ ᱪᱮᱦᱨᱟ ᱞᱮ ᱱᱟᱯᱟᱭ ᱠᱮᱜᱼᱟ᱾ ᱛᱚ ᱱᱤᱛᱚᱜ ᱟᱹᱰᱤ ᱥᱩᱵᱤᱫᱷᱟ, ᱟᱹᱰᱤ ᱱᱟᱯᱟᱭ ᱛᱮ ᱪᱮᱦᱨᱟ ᱢᱮᱱᱟᱜ ᱞᱮᱭᱟ ᱢᱮᱱᱛᱮ, ᱪᱮᱦᱨᱟ ᱮᱱᱟᱞᱮ ᱢᱮᱱᱛᱮ ᱡᱟᱦᱮᱨ ᱜᱟᱲ ᱞᱮ ᱥᱮᱵᱟ ᱨᱩᱣᱟᱹᱲᱮᱜᱼᱟ᱾ ᱢᱟᱱᱮ ᱢᱤᱫ ᱮᱱᱟ ᱯᱮ? ᱢᱤᱫ ᱮᱱᱟᱞᱮ᱾ ᱟᱹᱰᱤ ᱱᱟᱯᱟᱭ᱾ ᱜᱚᱢᱠᱮ, ᱟᱹᱵᱤᱱᱟᱜ ᱧᱩᱛᱩᱢ ᱫᱚ? ᱟᱹᱞᱤᱧᱟᱜ ᱫᱚ ᱢᱟᱱᱥᱤᱝ ᱢᱩᱨᱢᱩ᱾ ᱢᱟᱱᱥᱤᱝ ᱢᱩᱨᱢᱩ᱾ ᱟᱪᱪᱷᱟ, ᱱᱚᱰᱮ ᱪᱮᱫ ᱵᱤᱥᱚᱭ ᱛᱮ ᱟᱯᱮ ᱫᱩᱲᱩᱵ ᱞᱮᱱᱟ ᱯᱮ? ᱱᱚᱰᱮ ᱪᱷᱟᱛᱟᱨᱢᱟᱰᱟ ᱟᱹᱛᱩ ᱨᱮ ᱵᱟᱨ ᱫᱚᱲ ᱦᱩᱭ ᱞᱮᱱᱟ᱾ ᱟᱪᱪᱷᱟ᱾ ᱟᱹᱰᱤ ᱥᱮᱫᱟᱭ ᱠᱷᱚᱱᱟᱜ᱾ ᱟᱪᱪᱷᱟ᱾ ᱚᱱᱠᱟ ᱫᱚ ᱞᱟᱜᱟ ᱞᱟᱜᱤ 15 ᱵᱚᱨᱥᱚ, 16 ᱵᱚᱨᱥᱚ ᱦᱩᱭᱩᱜᱼᱟ᱾ ᱟᱪᱪᱷᱟ, ᱟᱪᱪᱷᱟ᱾ ᱟᱫᱚ ᱚᱱᱮ ᱠᱚ ᱢᱮᱱ ᱞᱮᱠᱟ ᱢᱟᱹᱡᱷᱤ ᱯᱟᱨᱜᱟᱱᱟ ᱦᱟᱛᱮ ᱦᱮᱡ ᱠᱟᱛᱮ ᱱᱚᱣᱟ ᱡᱤᱱᱤᱥ ᱞᱮ ᱥᱚᱢᱟᱫᱷᱟᱱ ᱠᱮᱜᱼᱟ᱾ ᱟᱪᱪᱷᱟ᱾ ᱱᱚᱣᱟ ᱥᱚᱢᱟᱫᱷᱟᱱ ᱠᱟᱛᱮ ᱡᱚᱛᱚ ᱦᱚᱲᱟᱜ ᱢᱚᱱᱮ ᱨᱮᱜᱮ ᱟᱹᱰᱤ ᱨᱟᱹᱥᱠᱟᱹ ᱟᱪᱪᱷᱟ, ᱟᱪᱪᱷᱟ᱾ ᱥᱟᱨᱥᱟᱣ ᱮᱱᱟ᱾ ᱟᱪᱪᱷᱟ᱾ ᱚᱱᱟᱛᱮ ᱟᱹᱰᱤ ᱫᱷᱚᱱᱭᱚᱵᱟᱫ ᱡᱚᱛᱚ ᱦᱚᱲ ᱠᱚᱜᱮᱞᱤᱧ ᱮᱢᱟᱫ ᱠᱚᱣᱟ᱾ ᱢᱟᱱᱮ ᱡᱮ ᱢᱤᱫ ᱮᱱᱟ ᱯᱮ᱾ ᱢᱤᱫ ᱮᱱᱟ᱾ ᱟᱹᱰᱤ ᱱᱟᱯᱟᱭ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱧᱩᱛᱩᱢ ᱫᱚ, ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱢᱟᱡᱽ ᱥᱮᱵᱤ ᱞᱚᱠᱷᱢᱚᱬ ᱴᱩᱰᱩ, ᱢᱩᱢᱵᱟᱭ ᱥᱮᱬᱤᱡ᱾ ᱟᱪᱪᱷᱟ᱾ ᱟᱨ ᱛᱮᱦᱮᱧ ᱡᱟᱦᱟᱸ ᱛᱤᱱᱟᱹᱜ ᱟᱞᱮ ᱫᱩᱲᱩᱵ ᱞᱮᱱᱟᱞᱮ ᱜᱟᱞᱚᱪ ᱨᱮ ᱱᱚᱰᱮ᱾ ᱦᱳᱭ, ᱱᱚᱣᱟ ᱚᱠᱟ ᱨᱮᱯᱮ ᱫᱩᱲᱩᱵ ᱞᱮᱱᱟ? ᱟᱵᱚ ᱪᱷᱟᱛᱨᱟ ᱢᱟᱰᱚᱨ ᱨᱮ᱾ ᱟᱪᱪᱷᱟ᱾ ᱪᱷᱟᱛᱨᱟ ᱢᱟᱰᱚᱨ ᱨᱮ ᱫᱩᱲᱩᱵ ᱠᱟᱛᱮ, ᱢᱟᱱᱮ, ᱟᱹᱰᱤ ᱫᱤᱱ ᱠᱷᱚᱱ ᱱᱚᱣᱟ ᱰᱤᱥᱯᱤᱭᱩᱴ ᱛᱟᱠᱚ ᱛᱟᱦᱮᱸ ᱠᱟᱱᱟ, ᱡᱮ, ᱢᱟᱱᱮ, ᱵᱟᱨᱭᱟ ᱯᱟᱨᱴᱤ ᱦᱩᱭ ᱞᱮᱱᱟ ᱛᱟᱦᱮᱸᱫ, ᱠᱤᱱᱛᱩ ᱟᱠᱚ ᱵᱷᱤᱛᱨᱤ ᱨᱮ ᱢᱤᱫᱴᱟᱝ ᱟᱱᱰᱟᱨᱥᱴᱮᱱᱰᱤᱝ ᱵᱟᱭ ᱛᱟᱦᱮᱸ ᱠᱟᱱᱟ᱾ ᱟᱪᱪᱷᱟ᱾ ᱡᱟᱦᱟᱸ ᱯᱚᱨᱮ ᱛᱮᱦᱮᱧ ᱫᱩᱲᱩᱵ ᱠᱟᱛᱮ ᱟᱠᱚ ᱟᱠᱚ ᱵᱷᱤᱛᱨᱤ ᱨᱮ ᱢᱤᱫᱴᱟᱝ ᱥᱚᱢᱟᱫᱷᱟᱱ ᱚᱰᱚᱠ ᱠᱮᱜᱼᱟ ᱞᱮ, ᱚᱱᱟ ᱜᱮ ᱟᱹᱰᱤ ᱢᱟᱨᱟᱝ ᱠᱟᱛᱷᱟ᱾ ᱤᱧᱟᱹᱜ ᱢᱮᱱ ᱠᱟᱛᱷᱟ, ᱡᱩᱫᱤ ᱟᱵᱚ ᱢᱤᱫᱴᱟᱝ ᱯᱚᱨᱤᱵᱟᱨ ᱚᱲᱟᱜ ᱡᱩᱫᱤ ᱦᱟᱱᱛᱮ ᱱᱟᱛᱮ ᱵᱷᱮᱜᱟᱨᱚᱜᱼᱟ ᱵᱚ, ᱛᱚ ᱚᱱᱟ ᱚᱲᱟᱜ ᱨᱟᱹᱯᱩᱫᱚᱜᱼᱟ᱾ ᱚᱱᱮ ᱚᱱᱠᱟ ᱜᱮ ᱥᱮᱢ, ᱟᱪᱪᱷᱟ᱾ ᱡᱩᱫᱤ ᱟᱵᱚ ᱢᱤᱫᱴᱟᱝ ᱯᱚᱨᱤᱵᱟᱨ ᱦᱚᱲ ᱛᱟᱦᱮᱸ ᱠᱟᱛᱮ ᱡᱩᱫᱤ ᱦᱟᱱᱛᱮ ᱱᱟᱛᱮ ᱟᱵᱚ, ᱮᱱᱠᱷᱟᱱ ᱱᱚᱜᱼᱚ ᱱᱚᱝᱠᱟ ᱨᱟᱹᱯᱩᱫ ᱪᱟᱵᱟᱜ ᱟᱵᱚ᱾ ᱟᱵᱚ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱲ ᱛᱟᱵᱚᱱ ᱡᱟᱦᱟᱸ ᱛᱤᱱᱟᱹᱜ ᱢᱮᱱᱟᱜ ᱯᱮᱭᱟ, ᱱᱚᱜᱼᱚ ᱱᱚᱝᱠᱟ ᱡᱩᱢᱤᱫ ᱨᱮ ᱛᱟᱦᱮᱸ ᱠᱚᱜ ᱯᱮ, ᱮᱱᱠᱷᱟᱱ ᱥᱚᱨᱠᱟᱨ ᱴᱷᱮᱱ ᱦᱚᱸ ᱡᱚᱛᱚ ᱥᱟᱞᱟᱜ ᱟᱵᱚ ᱢᱟᱱᱮ ᱛᱟᱯᱟᱢ ᱨᱮ ᱫᱟᱲᱮ ᱛᱟᱦᱮᱱᱟ᱾ ᱟᱨ ᱛᱮᱦᱮᱧ ᱡᱟᱦᱟᱸ ᱞᱮᱠᱟ ᱱᱟᱥᱮᱱᱟᱜ ᱜᱟᱹᱞᱛᱤ ᱜᱟᱹᱞᱛᱤ ᱛᱮ ᱟᱵᱚ ᱛᱷᱟᱱᱟ ᱪᱟᱞᱟᱜ ᱠᱟᱱᱟ ᱵᱚ, ᱚᱱᱟ ᱫᱚ ᱟᱹᱰᱤ ᱢᱟᱨᱟᱝ ᱵᱷᱩᱞ ᱠᱟᱹᱢᱤᱭᱮᱫᱼᱟ ᱵᱚ᱾ ᱪᱮᱫ ᱠᱷᱟᱹᱛᱤᱨ ᱟᱵᱚ ᱟᱹᱛᱩ ᱥᱚᱢᱟᱡᱽ ᱨᱮ ᱢᱤᱫᱴᱟᱝ ᱥᱚᱢᱟᱡᱽ ᱢᱮᱱᱟᱜᱼᱟ, ᱢᱚᱬᱮ ᱦᱚᱲ ᱢᱮᱱᱟᱜ ᱠᱚᱣᱟ, ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩᱣᱟᱜ ᱯᱚᱨᱟᱢᱚᱨᱥᱚ ᱤᱫᱤ ᱠᱟᱛᱮ ᱟᱵᱚ ᱞᱟᱦᱟᱜ ᱟᱵᱚ᱾ ᱛᱚ ᱱᱟᱯᱟᱭ ᱪᱮᱦᱨᱟ, ᱟᱹᱰᱤ ᱪᱮᱦᱨᱟ ᱠᱚ ᱢᱤᱫ ᱮᱱᱟ ᱵᱟᱝ? ᱦᱚᱸ᱾ ᱟᱪᱪᱷᱟ, ᱴᱷᱤᱠ ᱜᱮᱭᱟ᱾ ᱱᱟᱯᱟᱭ ᱛᱮᱜᱮ ᱦᱩᱭᱱᱟ᱾ ᱠᱚᱨᱳᱱᱟ ᱠᱟᱞ ᱨᱮ ᱟᱹᱰᱤ ᱫᱤᱱ ᱥᱠᱩᱞ ᱠᱚᱞᱮᱡᱽ ᱵᱚᱱᱫᱚ ᱛᱟᱦᱮᱸ ᱠᱟᱱᱟ᱾ ᱥᱠᱩᱞ ᱠᱚᱞᱮᱡᱽ ᱠᱚ ᱠᱷᱩᱞᱟᱹᱣ ᱛᱟᱭᱚᱢ ᱚᱞᱚᱜ ᱯᱟᱲᱦᱟᱣ ᱚᱯᱷᱞᱟᱭᱤᱱ ᱛᱮ ᱮᱛᱚᱦᱚᱵ ᱟᱠᱟᱱᱟ᱾ ᱟᱨ ᱱᱚᱝᱠᱟᱱ ᱚᱠᱛᱚ ᱵᱟᱪᱷᱟᱣ ᱠᱟᱛᱮ ᱜᱮ ᱡᱷᱟᱲᱜᱨᱟᱢ ᱡᱮᱞᱟ ᱨᱮᱱᱟᱜ ᱥᱤᱞᱫᱟᱹ ᱢᱩᱞᱩᱠ ᱨᱮ ᱢᱮᱱᱟᱜ ᱥᱤᱞᱫᱟᱹ ᱪᱚᱱᱫᱨᱚᱥᱮᱠᱷᱚᱨ ᱢᱚᱦᱟᱵᱤᱫᱽᱫᱟᱞᱚᱭ ᱨᱮ 9 ᱮᱯᱨᱤᱞ ᱥᱚᱱᱤᱵᱟᱨ ᱱᱚᱵᱤᱱ ᱵᱚᱨᱚᱱ ᱠᱟᱹᱢᱤ ᱦᱚᱨᱟ ᱟᱹᱰᱤ ᱡᱟᱠ ᱡᱚᱢᱚᱠ ᱥᱟᱹᱦᱤᱡ ᱦᱩᱭ ᱮᱱᱟ᱾ ᱥᱤᱞᱫᱟᱹ ᱪᱚᱱᱫᱨᱚᱥᱮᱠᱷᱚᱨ ᱢᱚᱦᱟᱵᱤᱫᱽᱫᱟᱞᱚᱭ ᱨᱮᱱᱟᱜ TMCP unit ᱟᱜ ᱥᱟᱹᱦᱤ ᱡᱩᱦᱤ ᱛᱮ ᱱᱚᱣᱟ ᱱᱚᱵᱤᱱ ᱵᱚᱨᱚᱱ ᱠᱟᱹᱢᱤ ᱦᱚᱨᱟ ᱦᱩᱭ ᱮᱱᱟ᱾ ᱱᱚᱣᱟ ᱱᱚᱵᱤᱱ ᱵᱚᱨᱚᱱ ᱚᱱᱩᱥᱴᱷᱟᱱ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱵᱤᱱᱯᱩᱨ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱫᱮᱵᱽᱱᱟᱛᱷ ᱦᱟᱸᱥᱫᱟ, ᱥᱟᱶᱛᱮ ᱟᱨᱦᱚᱸ ᱥᱮᱴᱮᱨ ᱮ ᱛᱟᱦᱮᱸ ᱠᱟᱱᱟ ᱠᱚᱞᱮᱡᱽ ᱨᱤᱱᱤᱡ ᱚᱫᱽᱫᱷᱚᱠᱠᱷᱚ ᱥᱩᱡᱟᱛᱟ ᱛᱮᱣᱟᱨᱤ ᱟᱨ TMCP unit ᱨᱤᱱᱤᱡ ᱡᱮᱞᱟ ᱥᱚᱦᱚ ᱥᱚᱵᱷᱟᱯᱚᱛᱤ ᱚᱱᱩᱱᱚᱭ ᱵᱷᱚᱴᱴᱟᱪᱟᱨᱡᱚ᱾ ᱴᱤᱮᱢᱥᱤᱯᱤ ᱨᱤᱱᱤᱡ ᱥᱚᱦᱚᱥᱚᱵᱷᱟᱯᱚᱛᱤ ᱚᱱᱩᱱᱚᱭ ᱵᱷᱚᱴᱴᱟᱪᱟᱨᱡᱚ ᱞᱟᱹᱭ ᱥᱚᱫᱚᱨ ᱠᱮᱫᱟ, ᱱᱟᱣᱟ ᱟᱨ ᱢᱟᱨᱮ ᱯᱟᱹᱴᱷᱩᱣᱟᱹ ᱠᱚ ᱩᱯᱨᱩᱢ ᱞᱟᱹᱜᱤᱫ ᱜᱮ ᱱᱚᱣᱟ ᱱᱚᱵᱤᱱ ᱵᱚᱨᱚᱱ ᱠᱟᱹᱢᱤ ᱦᱚᱨᱟ ᱟᱠᱷᱲᱟ᱾ ᱱᱚᱣᱟ ᱱᱚᱵᱤᱱ ᱵᱚᱨᱚᱱ ᱚᱱᱩᱥᱴᱷᱟᱱ ᱨᱤᱱᱤᱡ ᱢᱟᱨᱟᱝ ᱯᱮᱲᱟ ᱫᱮᱵᱽᱱᱟᱛᱷ ᱦᱟᱸᱥᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱤᱞᱫᱟ ᱤᱭᱩᱱᱤᱴ ᱯᱟᱦᱴᱟ ᱠᱷᱚᱱ ᱠᱚᱞᱮᱡᱽ ᱨᱮᱱᱟᱜ ᱩᱛᱱᱟᱹᱣ, ᱠᱚᱞᱮᱡᱽ ᱠᱮᱢᱯᱟᱥ ᱨᱮ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱵᱟᱹᱭᱥᱟᱹᱣ, ᱠᱚᱞᱮᱡᱽ ᱨᱮᱱᱟᱜ ᱞᱟᱭᱵᱨᱮᱨᱤ ᱩᱛᱱᱟᱹᱣ, ᱠᱚᱞᱮᱡᱽ ᱨᱮᱱᱟᱜ ᱢᱮᱱ ᱜᱮᱴ ᱨᱮ ᱚᱞᱪᱤᱠᱤ ᱞᱤᱯᱤ ᱛᱮ ᱠᱚᱞᱮᱡᱽ ᱨᱮᱱᱟᱜ ᱧᱩᱛᱩᱢ ᱚᱞ ᱥᱟᱶᱛᱮ ᱮᱢᱟᱱᱟᱜ ᱟᱭᱢᱟ ᱫᱟᱹᱵᱤ ᱥᱟᱠᱟᱢ ᱠᱚᱭ ᱪᱟᱞ ᱟᱫᱮᱭᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱡᱮᱞᱟ ᱥᱤᱞᱫᱟ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ গ্যাপ তৈরি হয়। তো ম্যাডাম যে আশঙ্কা করছেন, আমরা আশাবাদী যে আর হয়তো আমরা সেই রকম অতিমারির মধ্য দিয়ে যাব না। আমরা আশাবাদী, আমরা সেই সময়টাকে অতিক্রম করে এসেছি। সেই সময়টা আমরা নিজেদের ইমিউনিটি দিয়ে, প্রতিরক্ষা ব্যবস্থা দিয়েই আমরা অতিক্রম করে এসেছি, লড়াই করে অতিক্রম করে এসেছি সেই সময়টা। আশা করছি আমরা আর সেই কালো দিনটা আমরা ফিরে পাবো না। আমরা সামনের দিকে এগিয়ে চলবো। তোমাদের যে অনলাইন ক্লাসগুলো হতো, সেই অনলাইন সিস্টেমটা দেখেছি কী অবস্থা দিয়ে গেছে। তো সেই অবস্থা আমরা আর ফিরে যেতে চাই না। আমরা অফলাইনে তোমাদেরকে পেতে চাই, তোমরাও নিশ্চয়ই পেতে চাও আমাদেরকে। এবং সমস্ত শিক্ষক শিক্ষিকাই তোমাদের প্রতি সহানুভূতিশীল এবং প্রত্যেকেই অত্যন্ত কোঅপারেটিভ। সমস্ত শিক্ষক শিক্ষিকাই অত্যন্ত কোঅপারেটিভ। তোমরা যে কোনো সময়ে, যে কোনো প্রয়োজনে তোমরা যে কোনো স্যারের কাছে যেতে পারো তোমাদের সমস্যার সমাধান করার জন্য। প্রত্যেক শিক্ষক শিক্ষিকাই তোমাদের সেই সমস্যার সমাধান করে দেবেন নিশ্চিতভাবেই। আর অনেকটাই দেরি হয়ে গেছে আজকে অনুষ্ঠান শুরু করতেও। আর তোমাদের সঙ্গে তো আমার এই আজ এখনকার অনুষ্ঠান নয় বা এখনকার মোকাবিলা নয়, তোমাদের সঙ্গে আমি বহুবারই মোকাবিলা করেছি, সে অফলাইনেই হোক বা অনলাইনেই হোক, বহুবার তোমাদের সঙ্গে আমার সাক্ষাৎ হয়েছে, বহু কথা আলোচনা হয়েছে তোমাদের সঙ্গে। তোমরা সবাই সেই সম্পর্কে মানে নলেজ আছে বা জানো তোমরা। তো ম্যাডাম যেটা বললেন যে তোমরা নতুন যারা ভর্তি হয়েছো, তারা তো অবশ্যই যে প্রথাগত যে শিক্ষা ব্যবস্থা, সেই শিক্ষা ব্যবস্থার সঙ্গে তোমরা জড়িয়ে পড়েছো এবং মানে অলরেডি তোমরা একটা সেমিস্টার পরীক্ষাও দিয়ে দিয়েছো, সেকেন্ড সেমিস্টারে চলে এসেছো। তো সেভাবে তোমরা নতুন আর নও, তোমরা আমাদেরই একটা পরিবারের অঙ্গ হিসেবে চলে এসেছো। প্রবীণ যারা, প্রবীণ তো ওভাবে বলা যায় না। যারা বেরিয়ে গেছো কলেজ থেকে, সবাইকেই আমরা কলেজের পক্ষ থেকে শুভেচ্ছা জানাই। তোমরা জীবনে উন্নতি লাভ করো, উন্নতি লাভ করো, প্রতিষ্ঠিত হও, সত্যিকারের একটা মানুষ হও, এই কামনা করি। ᱵᱤᱱᱟᱹ ᱜᱚᱱᱚᱝ ᱛᱮ ᱢᱮᱫ ᱪᱮᱠᱟᱯ ᱠᱮᱢᱯ ᱠᱟᱹᱢᱤ ᱦᱚᱨᱟ ᱦᱩᱭ ᱥᱟᱹᱛ ᱮᱱᱟ᱾ ᱟᱭᱢᱟ ᱜᱩᱱᱟᱱ ᱦᱚᱲ ᱠᱚᱣᱟᱜ ᱜᱚᱲᱚ ᱥᱚᱯᱚᱦᱚᱫ ᱛᱟᱦᱮᱸ ᱠᱟᱱᱟ᱾ ᱦᱚᱲᱢᱚ ᱦᱟᱹᱴᱤᱧ ᱨᱮᱱᱟᱜ ᱡᱷᱚᱛᱚ ᱦᱟᱹᱴᱤᱧ ᱜᱮ ᱟᱹᱰᱤ ᱞᱟᱹᱠᱛᱤᱭᱟᱱ ᱠᱟᱱᱟ, ᱢᱮᱱᱠᱷᱟᱱ ᱢᱮᱫ ᱫᱚ ᱟᱹᱰᱤ ᱡᱚᱛᱚᱱ ᱨᱮ ᱫᱚᱦᱚᱭ ᱡᱟᱹᱨᱩᱲ ᱠᱟᱱ ᱛᱟᱵᱚᱱᱟ᱾ ᱢᱮᱫ ᱱᱟᱯᱟᱭ ᱢᱮᱱᱟᱜ ᱠᱷᱟᱹᱛᱤᱨ ᱢᱩᱥᱠᱤᱞ ᱟᱱᱟᱜ ᱠᱚ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱫ ᱨᱮ ᱡᱚᱵᱽᱨᱟ ᱵᱚᱞᱚ ᱞᱮᱱᱠᱷᱟᱱ ᱟᱹᱣᱨᱤ ᱩᱰᱩᱠ ᱦᱟᱹᱵᱤᱡ ᱟᱠᱵᱟᱠᱟᱣ ᱵᱟᱲᱟᱭᱟᱵᱚᱱ᱾ ᱢᱮᱫ ᱢᱮᱱᱟᱜ ᱛᱟᱵᱚᱱ ᱛᱮ ᱡᱷᱚᱛᱚᱣᱟᱜ ᱯᱷᱟᱨᱪᱟ ᱯᱷᱟᱹᱨᱪᱤ ᱵᱚᱱ ᱧᱮᱞ ᱫᱟᱲᱮᱭᱟᱜ ᱠᱟᱱᱟ᱾ ᱢᱮᱫ ᱢᱟᱨᱥᱟᱞ ᱵᱟᱹᱱᱩᱜ ᱟᱱ ᱠᱚ ᱛᱤᱱᱟᱹᱜ ᱢᱩᱥᱠᱤᱞ ᱛᱮᱠᱚ ᱫᱟᱬᱟᱱ ᱠᱟᱱᱟ, ᱢᱤᱫ ᱮᱴᱟᱜ ᱦᱚᱲᱟᱜ ᱵᱷᱚᱨᱥᱟ᱾ ᱢᱮᱫ ᱨᱮᱱᱟᱜ ᱡᱚᱛᱚᱱ ᱫᱚᱦᱚᱭ ᱫᱚ ᱟᱹᱰᱤ ᱡᱟᱹᱨᱩᱲ ᱠᱟᱱ ᱛᱟᱵᱚᱱᱟ᱾ ᱢᱮᱫ ᱱᱟᱯᱟᱭ ᱛᱟᱦᱮᱱ ᱞᱟᱹᱜᱤᱫ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱛᱤᱨᱤᱝ ᱟᱥᱮᱠᱟ ᱪᱟᱸᱜᱟ ᱚᱯᱷᱤᱥ ᱨᱮ ᱯᱟᱨᱚᱢᱮᱱ 9 ᱮᱯᱨᱤᱞ 2022 ᱦᱤᱞᱳᱜ ᱵᱤᱱᱟᱹ ᱜᱚᱱᱚᱝ ᱛᱮ ᱢᱮᱫ ᱪᱮᱠᱟᱯ ᱠᱟᱹᱢᱤ ᱦᱚᱨᱟ ᱥᱟᱵ ᱥᱟᱯᱲᱟᱣ ᱞᱮᱱᱟ᱾ ᱡᱷᱟᱲᱠᱷᱚᱸᱰ ᱯᱚᱱᱚᱛ ᱨᱮ ᱢᱮᱱᱟᱜ ᱧᱩᱛᱩᱢᱟᱱ ᱢᱮᱫ ᱦᱟᱥᱯᱟᱛᱟᱞ ᱯᱩᱨᱱᱤᱢᱟ ᱱᱮᱛᱨᱟᱞᱚᱭ ᱠᱷᱚᱱ ᱰᱟᱠᱛᱟᱨ ᱠᱚ ᱦᱮᱡ ᱥᱮᱴᱮᱨ ᱞᱮᱱᱟ ᱱᱚᱣᱟ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ᱾ ᱱᱚᱣᱟ ᱠᱟᱹᱢᱤ ᱦᱚᱨᱟ ᱥᱟᱹᱜᱩᱱ ᱞᱟᱭ ᱦᱚᱪᱚᱭ ᱞᱟᱹᱜᱤᱫ ᱞᱟᱦᱟ ᱦᱮᱡ ᱞᱮᱱᱟ ᱠᱚ All India Santal Bank Employer Welfare Society ᱟᱨ ᱟᱥᱮᱠᱟ ᱛᱤᱨᱤᱝ᱾ ᱢᱮᱫ ᱧᱮᱞ ᱦᱚᱪᱚᱭ ᱞᱟᱹᱜᱤᱫ ᱠᱚᱲᱟ ᱠᱩᱲᱤ, ᱦᱟᱲᱟᱢ ᱵᱩᱰᱷᱤ, ᱜᱤᱫᱟᱹᱨ ᱢᱮᱥᱟ ᱠᱟᱛᱮ ᱞᱮᱠᱷᱟ ᱫᱚ ᱦᱩᱭᱩᱜ ᱠᱟᱱᱟ 51 ᱜᱚᱴᱟᱝ᱾ ᱥᱮᱴᱮᱨ ᱠᱚ ᱛᱟᱦᱮᱸ ᱠᱟᱱᱟ ᱥᱳᱥᱟᱭᱴᱤ ᱨᱮᱱ ᱥᱮᱱᱴᱨᱟᱞ ᱡᱟᱡᱽᱨᱮᱛ ᱢᱟᱱᱚᱛᱟᱱ ᱵᱷᱚᱜᱚᱵᱚᱛ ᱢᱟᱹᱡᱷᱤ, ᱡᱚᱜᱽ ᱥᱩᱛᱨᱮᱛ ᱢᱟᱹᱱ ᱠᱩᱥᱟᱫᱷᱟᱨᱟ ᱦᱟᱸᱥᱫᱟ, ᱩᱲᱤᱥᱥᱟ ᱥᱴᱮᱴ ᱥᱩᱛᱨᱮᱛ ᱞᱚᱠᱠᱷᱚᱱ ᱢᱟᱹᱡᱷᱤ, ᱮᱰᱤᱴᱚᱨ ᱥᱩᱱᱫᱚᱨ ᱢᱚᱦᱚᱞ ᱢᱟᱹᱡᱷᱤ, ᱟᱥᱮᱠᱟ ᱨᱮᱱ ᱯᱟᱨᱥᱮᱛ ᱯᱟᱨᱜᱟᱱᱟ ᱪᱷᱚᱴᱨᱟᱭ ᱦᱮᱢᱵᱨᱚᱢ, ᱟᱥᱮᱠᱟ ᱨᱮᱱ ᱮᱰᱤᱴᱚᱨ ᱨᱟᱢᱨᱟᱭ ᱢᱟᱹᱡᱷᱤ ᱥᱟᱶᱛᱮ ᱟᱭᱢᱟ ᱜᱩᱱᱟᱱ ᱦᱚᱲ ᱠᱚ ᱥᱮᱴᱮᱨ ᱛᱟᱦᱮᱸ ᱠᱟᱛᱮ ᱠᱟᱹᱢᱤ ᱦᱚᱨᱟ ᱫᱚ ᱥᱟᱹᱜᱩᱱ ᱮᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱹᱵᱤᱱᱟᱜ ᱧᱩᱛᱩᱢ ᱪᱮᱫ? ᱵᱚᱥᱚᱱᱛ ᱠᱩᱢᱟᱨ ᱢᱩᱨᱢᱩ᱾ ᱚᱠᱟ ᱟᱹᱛᱩ? ᱥᱤᱫᱟᱹᱰᱤ᱾ ᱛᱤᱱᱟᱹᱜ ᱫᱤᱱ ᱠᱷᱚᱱ ᱟᱹᱵᱤᱱ ᱵᱟᱹᱵᱤᱱ ᱧᱮᱧᱮᱞ ᱠᱟᱱᱟ? ᱱᱚᱣᱟ ᱡᱚᱡᱚᱢ ᱯᱟᱥᱴᱟ ᱢᱮᱫ ᱫᱚ ᱵᱚᱨᱥᱮ ᱟᱹᱣᱨᱤ ᱦᱩᱭᱩᱜᱼᱟ᱾ ᱟᱨ ᱞᱮᱸᱜᱟ ᱯᱟᱥᱴᱟ ᱫᱚ 2 ᱵᱚᱪᱷᱚᱨ ᱜᱟᱱ ᱦᱩᱭ ᱠᱟᱱᱟ᱾ ᱟᱨ ᱠᱟᱹᱡ ᱦᱚᱸ ᱵᱟᱹᱵᱤᱱ ᱧᱮᱞ ᱧᱟᱢᱮᱫ ᱠᱟᱱᱟ? ᱵᱟᱝ᱾ ᱟᱨ ᱚᱠᱟ ᱠᱚᱨᱮ ᱵᱤᱱ ᱧᱮᱞ ᱦᱚᱪᱚ ᱞᱮᱱᱟ? ᱦᱚᱸ, ᱧᱮᱞ ᱫᱚᱞᱤᱧ ᱧᱮᱞ ᱦᱚᱪᱚ ᱞᱮᱱ ᱛᱟᱦᱮᱸᱫ᱾ ᱚᱠᱟᱨᱮ? ᱥᱟᱸᱠᱪᱤ ᱨᱮ᱾ ᱚ, ᱟᱫᱚ ᱪᱮᱫ ᱠᱚ ᱢᱮᱱ ᱠᱮᱜᱼᱟ? ᱥᱟᱸᱠᱪᱤ ᱨᱮ ᱩᱱᱤ ᱢᱤᱛᱟᱹᱧ ᱠᱟᱱᱟᱭ, ᱚᱯᱟᱨᱮᱥᱚᱱ ᱵᱟᱭ ᱜᱟᱯᱟᱱ ᱛᱟᱢᱟᱭ ᱢᱮᱱᱮᱫᱼᱟᱭ, ᱩᱱᱤ ᱵᱷᱤᱛᱨᱤ ᱨᱤᱱᱤᱡ ᱩᱱᱤ ᱦᱚᱲ ᱛᱮᱫ ᱮ ᱤᱭᱟᱹ ᱠᱟᱱᱟᱭ ᱢᱮᱱᱮᱫᱼᱟ᱾ ᱟᱪᱪᱷᱟ, ᱟᱫᱚ ᱠᱚ ᱢᱮᱱ ᱠᱮᱜᱼᱟ ᱵᱟᱭ ᱜᱟᱱᱚᱜᱼᱟ᱾ ᱟᱨ ᱱᱚᱣᱟ ᱫᱚ ᱛᱤᱱᱟᱹᱜ ᱥᱮᱨᱢᱟ ᱦᱩᱭᱮᱱᱟ? ᱚᱠᱟ? ᱱᱚᱣᱟ? ᱦᱳᱭ, ᱱᱚᱣᱟ ᱵᱟᱝᱟ, ᱱᱚᱣᱟ ᱠᱟᱛᱷᱟ ᱱᱟᱦᱟᱜ ᱡᱟᱦᱟᱸᱭ ᱠᱚ ᱞᱟᱹᱭᱟᱫ ᱵᱤᱱᱟ ᱵᱟᱭ ᱜᱟᱱᱚᱜᱼᱟ ᱢᱮᱱᱛᱮ᱾ ᱱᱮᱥ ᱜᱮ᱾ ᱱᱮᱥ ᱜᱮ᱾ ᱟᱪᱪᱷᱟ᱾ ᱟᱨ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮ ᱢᱮᱱᱟᱜ ᱠᱚᱣᱟ, ᱟᱹᱞᱤᱧ ᱵᱟᱹᱦᱩ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ, ᱵᱚᱭᱦᱟ ᱠᱚ ᱢᱮᱱᱟᱜ ᱠᱚᱣᱟ, ᱟᱫᱚᱞᱮ ᱵᱷᱤᱱᱟᱹ ᱟᱠᱟᱱᱟ᱾ ᱟᱫᱚ ᱵᱟᱹᱵᱤᱱ ᱧᱮᱞ ᱞᱮᱠᱷᱟᱱ ᱪᱮᱫ ᱞᱮᱠᱟ ᱵᱤᱱ ᱠᱟᱹᱢᱤ ᱫᱟᱲᱮᱭᱟᱜ ᱠᱟᱱᱟ ᱟᱹᱵᱤᱱᱟᱜ? ᱟᱫᱚ ᱟᱹᱞᱤᱧ ᱫᱚ ᱜᱤᱫᱽᱨᱟᱹ ᱠᱚ ᱢᱮᱱᱟᱜ ᱠᱚᱣᱟ, ᱟᱹᱞᱤᱧ ᱠᱷᱟᱹᱞᱤ ᱡᱚᱢ ᱠᱟᱛᱮ ᱚᱱᱟ ᱥᱤᱢ ᱮᱸᱜᱟ ᱞᱮᱠᱟ ᱵᱩᱨᱩᱢ ᱥᱩᱢᱩᱝ᱾ ᱟᱫᱚ ᱩᱱᱤ ᱚᱯᱟᱨᱮᱥᱚᱱ ᱵᱟᱝ ᱩᱛᱟᱹᱨ ᱵᱟᱝ ᱜᱟᱱᱚᱜᱼᱟ ᱞᱟᱹᱭ ᱠᱮᱜᱼᱟ? ᱦᱚᱸ, ᱢᱮᱱᱮᱫᱼᱟᱭ ᱛᱚ, ᱵᱟᱭ ᱜᱟᱱᱚᱜᱼᱟ᱾ ᱪᱮ ᱛᱤᱱᱟᱹᱜ ᱯᱩᱭᱥᱟᱹᱭ ᱢᱮᱱ ᱠᱮᱜᱼᱟ? ᱯᱩᱭᱥᱟᱹ ᱠᱚᱫᱚ ᱵᱟᱝ ᱮ ᱢᱮᱱᱮᱫ ᱛᱟᱦᱮᱸᱫ᱾ ᱟᱪᱪᱷᱟ᱾ ᱟᱨ ᱯᱩᱭᱥᱟᱹ ᱫᱚ ᱦᱩᱱᱟᱹᱝ ᱤᱭᱟᱹ ᱠᱮᱫᱟ, ᱟᱫᱚ ᱯᱩᱭᱥᱟᱹ ᱫᱚ ᱟᱹᱞᱤᱧ ᱫᱚ ᱵᱟᱭ ᱢᱮᱛᱟᱫ ᱞᱤᱧᱟᱹ᱾ ᱟᱪᱪᱷᱟ᱾ ᱟᱢᱟᱜ ᱧᱩᱛᱩᱢ ᱫᱚ ᱪᱮᱫ? ᱵᱟᱹᱥᱤ ᱦᱟᱸᱥᱫᱟ᱾ ᱵᱟᱵᱟ ᱧᱩᱛᱩᱢ? ᱯᱷᱩᱫᱟᱹᱱ ᱦᱟᱸᱥᱫᱟ᱾ ᱚᱠᱟᱨᱮ ᱚᱲᱟᱜ ᱫᱚ? ᱥᱤᱫᱟᱹᱰᱤ᱾ ᱚᱠᱟ ᱢᱮᱫ ᱵᱟᱢ ᱧᱮᱧᱮᱞ ᱠᱟᱱᱟ? ᱞᱮᱸᱜᱟ ᱢᱮᱫ ᱵᱟᱹᱧ ᱧᱮᱧᱮᱞ᱾ ᱡᱚᱡᱚᱢ ᱢᱮᱫ ᱫᱚ ᱠᱟᱹᱡ ᱠᱟᱹᱡ᱾ ᱛᱤᱱᱟᱹᱜ ᱫᱤᱱ ᱠᱷᱚᱱ ᱵᱟᱢ ᱧᱮᱧᱮᱞ ᱠᱟᱱᱟ? 4 ᱥᱟᱞ ᱠᱷᱚᱱ᱾ ᱟᱨ ᱚᱠᱟ ᱠᱚᱨᱮᱢ ᱧᱮᱞ ᱦᱚᱪᱚ ᱞᱮᱱᱟ? ᱦᱳᱭ᱾ ᱟᱨ ᱱᱚᱰᱮ ᱫᱚ ᱚᱠᱟᱨᱮ ᱵᱟᱲᱟᱭ ᱠᱮᱜᱼᱟᱢ? ᱚᱠᱟ ᱠᱷᱚᱱᱮᱢ ᱵᱟᱲᱟᱭ ᱠᱮᱜᱼᱟᱢ? ᱱᱚᱰᱮ ᱫᱚᱠᱟᱱ ᱨᱮ ᱛᱟᱦᱮᱸᱫ ᱠᱟᱜᱚᱡᱽ ᱠᱚ ᱮᱢᱟᱫ ᱠᱚᱣᱟ, ᱟᱫᱚ ᱩᱱᱠᱩ ᱤᱧ ᱵᱟᱵᱟᱭ ᱟᱹᱜᱩ ᱠᱮᱜᱼᱟ᱾ ᱟᱪᱪᱷᱟ᱾ ᱟᱨ ᱱᱤᱛᱚᱜ ᱰᱟᱠᱛᱚᱨ ᱠᱚ ᱪᱮᱫ ᱠᱚᱠᱚ ᱢᱮᱱ ᱠᱮᱜᱼᱟ? ᱦᱮᱸ? ᱪᱮᱫ ᱠᱚᱠᱚ ᱢᱮᱱ ᱠᱮᱜᱼᱟ ᱱᱤᱛᱚᱜ? ᱤᱧ ᱵᱟᱵᱟ ᱜᱮ ᱠᱟᱛᱷᱟᱭᱮᱱᱟᱭ᱾ ᱦᱳᱭ, ᱦᱳᱭ, ᱴᱷᱤᱠ᱾ ᱥᱤᱢᱟᱹᱞ ᱪᱤᱞᱤ? ᱴᱩᱰᱩ᱾ ᱟᱢ ᱵᱟᱵᱟ ᱧᱩᱛᱩᱢ? ᱢᱚᱱᱳᱨᱟᱢ᱾ ᱟᱨ ᱚᱠᱟ ᱟᱹᱛᱩ ᱛᱟᱯᱮ? ᱵᱟᱱᱟ ᱰᱩᱝᱨᱤ᱾ ᱟᱨ ᱚᱠᱟ ᱢᱮᱫ ᱵᱟᱢ ᱧᱮᱧᱮᱞᱟ? ᱡᱚᱡᱚᱢ ᱢᱮᱫ᱾ ᱦᱟᱹᱥᱩ ᱢᱮᱭᱟ? ᱦᱟᱹᱥᱩ ᱢᱮᱭᱟ? ᱟᱞᱚᱢ, ᱟᱞᱚᱢ ᱚᱱᱠᱟ, ᱦᱮᱸ᱾ ᱴᱷᱤᱠ᱾ ᱟᱹᱵᱤᱱᱟᱜ ᱩᱯᱨᱩᱢ? ᱟᱹᱞᱤᱧ ᱫᱚ ᱱᱟᱦᱟᱜ ᱵᱷᱟᱜᱽᱵᱚᱛ ᱢᱟᱹᱡᱷᱤ, ᱟᱨ ᱟᱹᱞᱤᱧ ᱫᱚ All India Santal Bank Employees Welfare Society ᱨᱤᱱ ᱥᱮᱱᱴᱨᱟᱞ ᱴᱨᱮᱡᱟᱨᱟᱨ ᱞᱮᱠᱟᱛᱮ ᱢᱮᱱᱟᱜ ᱟᱠᱟᱫ ᱞᱤᱧᱟ᱾ ᱟᱨ ᱛᱮᱦᱮᱧ ᱱᱚᱰᱮ ᱚᱱᱟ ᱥᱟᱱᱛᱟᱲ ᱵᱮᱝᱠ ᱮᱢᱯᱞᱚᱭᱤᱡᱽ ᱣᱮᱞᱯᱷᱮᱭᱟᱨ ᱥᱳᱥᱟᱭᱴᱤ ᱛᱚᱨᱚᱯ ᱠᱷᱚᱱ ᱟᱨ ᱛᱤᱨᱤᱝ ᱟᱥᱮᱠᱟ ᱪᱟᱸᱜᱟ ᱨᱤᱱ ᱠᱟᱹᱢᱤᱭᱟᱹ ᱠᱩᱢᱩᱴ ᱠᱚ ᱥᱟᱞᱟᱜ ᱡᱟᱦᱟᱸ ᱢᱮᱥᱟ ᱠᱟᱛᱮ ᱱᱚᱣᱟ ᱢᱮᱫ ᱪᱮᱠᱟᱯ ᱞᱟᱹᱜᱤᱫ ᱛᱮ ᱠᱮᱢᱯ ᱵᱮᱱᱟᱣ ᱞᱮᱱᱟ, ᱚᱱᱟᱨᱮ ᱯᱩᱨᱱᱤᱢᱟ ᱱᱮᱛᱨᱟᱞᱚᱭᱚ ᱡᱟᱢᱥᱮᱫᱽᱯᱩᱨ ᱠᱷᱚᱱᱟᱜ ᱟᱭ ᱥᱯᱮᱥᱟᱞᱤᱥᱴ ᱠᱚ, ᱰᱟᱠᱛᱚᱨ ᱠᱚᱠᱚ ᱦᱮᱡ ᱞᱮᱱ ᱛᱟᱦᱮᱸ ᱫᱚ᱾ ᱟᱨ ᱚᱱᱟ ᱤᱫᱤ ᱠᱟᱛᱮ ᱱᱚᱣᱟ ᱥᱩᱨ ᱥᱟᱺᱜᱤᱧ ᱠᱷᱚᱱ ᱟᱹᱰᱤᱜᱟᱱ ᱟᱹᱛᱩ ᱨᱤᱱ ᱱᱚᱰᱮ ᱯᱮᱥᱮᱱᱴ ᱠᱚᱠᱚ ᱦᱮᱡ ᱞᱮᱱ ᱛᱟᱦᱮᱸ ᱫᱚ, ᱟᱨ ᱚᱱᱟ ᱠᱚ ᱟᱹᱰᱤ ᱵᱷᱟᱹᱜᱤ ᱛᱮ ᱪᱮᱠᱟᱯ ᱦᱩᱭᱮᱱᱟ᱾ ᱟᱨ ᱩᱱᱠᱩ ᱯᱮᱥᱮᱱᱴ ᱠᱚ ᱟᱹᱰᱤ ᱨᱟᱹᱥᱠᱟᱹ ᱨᱮ ᱪᱮᱠᱟᱯ ᱠᱟᱛᱮ ᱱᱚᱰᱮ ᱠᱷᱚᱱᱟᱜ ᱠᱚ ᱥᱮᱱ ᱮᱱᱟ᱾ ᱟᱨ ᱚᱱᱟ ᱟᱠᱚ ᱦᱚᱸ ᱱᱚᱣᱟ ᱟᱵᱚᱣᱟᱜ ᱱᱚᱣᱟ ᱤᱫᱤ ᱠᱟᱛᱮ ᱟᱹᱰᱤ ᱫᱷᱚᱱᱭᱚᱵᱟᱫ ᱠᱚ ᱮᱢ ᱠᱮᱜᱼᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾